ᱛᱚ ᱜᱟᱛᱮ ᱠᱚ ᱥᱟᱱᱟᱢ ᱠᱚ ᱡᱚᱦᱟᱨ᱾ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱤᱧ ᱟᱹᱜᱩ ᱠᱟᱜ ᱛᱟᱵᱚᱱᱟ, ᱡᱟᱦᱟᱸ ᱫᱚ ᱛᱮᱦᱮᱧᱟᱜ ᱴᱚᱯᱤᱠ ᱫᱚ ᱠᱟᱱᱟ ᱵᱚᱝᱥᱟᱵᱚᱞᱤ᱾ ᱟᱨ ᱵᱚᱝᱥᱟᱵᱚᱞᱤ ᱪᱮᱫ ᱞᱮᱠᱟ ᱵᱚᱱ ᱵᱮᱱᱟᱣᱟ, ᱯᱩᱨᱟᱹ ᱤᱧ ᱥᱴᱮᱯ ᱵᱟᱭ ᱥᱴᱮᱯ ᱤᱧ ᱞᱟᱹᱭ ᱟᱵᱚᱱᱟ᱾ ᱟᱨ ᱵᱚᱝᱥᱟᱵᱚᱞᱤ ᱵᱚᱱ ᱧᱮᱞ ᱮᱫᱟ, ᱡᱟᱦᱟᱸ ᱫᱚ ᱡᱟᱹᱛᱤ ᱱᱤᱣᱟᱥᱤ ᱟᱭ ᱯᱨᱚᱢᱟᱱ ᱯᱚᱛᱨᱚ ᱠᱚᱨᱮ ᱞᱟᱜᱟᱜ ᱠᱟᱱᱟ᱾ ᱟᱨ ᱟᱹᱰᱤ ᱤᱢᱯᱚᱨᱴᱮᱱᱴ ᱜᱮᱭᱟ ᱡᱟᱦᱟᱸ ᱵᱚᱝᱥᱟᱵᱚᱞᱤ ᱵᱮᱱᱟᱣ᱾ ᱟᱨ ᱛᱮᱦᱮᱧ ᱤᱧ ᱞᱟᱹᱭ ᱟᱵᱚᱱᱟ ᱪᱮᱫ ᱞᱮᱠᱟ ᱵᱚᱱ ᱵᱮᱱᱟᱣᱟ ᱮᱠᱫᱚᱢ ᱟᱥᱟᱱ ᱛᱟᱹᱨᱤᱠᱟ ᱛᱮ᱾ ᱟᱨ ᱥᱟᱱᱟᱢ ᱜᱟᱛᱮ ᱠᱚ ᱥᱟᱱᱛᱷᱟᱞᱤ ᱛᱮ ᱱᱚᱣᱟ ᱵᱷᱤᱰᱤᱭᱳ ᱤᱧ ᱟᱹᱜᱩᱭᱮᱫ ᱠᱟᱱ ᱛᱟᱵᱚᱱᱟ, ᱛᱚ ᱥᱟᱵᱥᱠᱨᱟᱭᱤᱵ ᱠᱟᱛᱮ ᱵᱚᱱ ᱫᱚᱦᱚ ᱠᱟᱜᱼᱟ᱾ ᱟᱨ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱜᱟᱛᱮ ᱠᱚ, ᱚᱸᱰᱮ ᱵᱚᱱ ᱧᱮᱞ ᱮᱫᱟ, ᱯᱷᱟᱨᱥᱴ ᱵᱚᱱ ᱚᱞ ᱠᱟᱫᱟ ᱱᱚᱰᱮ ᱦᱮᱰᱤᱝ ᱨᱮ ᱵᱚᱝᱥᱟᱵᱚᱞᱤ᱾ ᱟᱨ ᱱᱚᱝᱠᱟ ᱨᱟᱭᱤᱴ ᱥᱟᱭᱤᱰ ᱨᱮ ᱵᱟᱠᱷᱟᱱ ᱞᱮᱯᱷᱴ ᱥᱟᱭᱤᱰ ᱨᱮ ᱡᱟᱦᱟᱸ ᱱᱟᱠᱷᱟ ᱨᱮᱜᱮ ᱢᱚᱣᱡᱟ ᱵᱚᱱ ᱚᱞᱟ᱾ ᱟᱨ ᱡᱚᱢᱟᱵᱚᱱᱫᱤ ᱱᱟᱢᱵᱟᱨ, ᱢᱚᱛᱞᱚᱵ ᱢᱚᱣᱡᱟ ᱢᱚᱛᱞᱚᱵ ᱟᱯᱮᱭᱟᱜ ᱟᱹᱛᱩ ᱧᱩᱛᱩᱢ ᱯᱮ ᱚᱞᱟ᱾ ᱟᱨ ᱡᱚᱢᱟᱵᱚᱱᱫᱤ ᱱᱟᱢᱵᱟᱨ ᱢᱚᱛᱞᱚᱵ ᱟᱯᱮᱭᱟᱜ ᱠᱷᱟᱛᱟ ᱱᱟᱢᱵᱟᱨ, ᱡᱟᱦᱟᱸ ᱫᱚ ᱯᱟᱨᱪᱟ ᱨᱮ ᱛᱟᱦᱮᱱ ᱠᱟᱱᱟ ᱦᱟᱸᱜ, ᱚᱱᱟ ᱵᱚᱱ ᱞᱟᱜᱟᱣᱟ᱾ ᱛᱚ ᱜᱟᱛᱮ ᱠᱚ, ᱱᱚᱣᱟ ᱵᱚᱝᱥᱟᱵᱚᱞᱤ ᱵᱮᱱᱟᱣ ᱞᱟᱹᱜᱤᱫ ᱚᱱᱟ ᱞᱟᱦᱟᱨᱮ ᱟᱵᱚᱣᱟᱜ ᱠᱷᱟᱛᱤᱭᱟᱱ, ᱢᱚᱛᱞᱚᱵ ᱠᱤ ᱡᱟᱹᱢᱤᱱ ᱨᱮᱭᱟᱜ ᱯᱟᱨᱪᱟ ᱛᱟᱦᱮᱸ ᱟᱹᱰᱤ ᱡᱟᱹᱨᱩᱲ ᱠᱟᱱᱟ᱾ ᱟᱨ ᱛᱚᱵᱚᱱ ᱧᱮᱞ ᱧᱟᱢ ᱫᱟᱲᱮᱭᱟᱜ ᱠᱟᱱᱟ, ᱱᱚᱣᱟ ᱤᱧ ᱴᱷᱮᱱ ᱢᱮᱱᱟᱜᱼᱟ ᱯᱟᱨᱪᱟ᱾ ᱟᱨ ᱱᱚᱣᱟ ᱫᱚ ᱠᱟᱱᱟ ᱦᱟᱸᱜ ᱯᱷᱳᱴᱳ ᱠᱚᱯᱤ ᱠᱟᱱᱟ, ᱚᱨᱤᱡᱤᱱᱟᱞ ᱫᱚ ᱵᱟᱝ ᱠᱟᱱᱟ᱾ ᱛᱚ ᱛᱷᱚᱲᱟ ᱜᱟᱱ ᱧᱮᱞ ᱨᱮᱦᱚᱸ ᱫᱤᱠᱠᱟᱛ ᱦᱩᱭ ᱫᱟᱲᱮᱭᱟᱜᱼᱟ᱾ ᱛᱚ ᱡᱟᱦᱟᱸ ᱴᱷᱮᱱ ᱱᱚᱰᱮ ᱧᱩᱛᱩᱢ ᱢᱮᱱᱟᱜᱼᱟ ᱦᱟᱸᱜ, ᱛᱚ ᱱᱚᱰᱮ ᱡᱟᱦᱟᱸ ᱧᱩᱛᱩᱢ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱧᱩᱛᱩᱢ ᱚᱞ ᱢᱮᱱᱟᱜᱼᱟ, ᱵᱟᱝᱞᱟ ᱛᱮ ᱚᱞ ᱢᱮᱱᱟᱜᱼᱟ᱾ ᱛᱚ ᱯᱟᱲᱦᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱯᱷᱚᱨ ᱮᱠᱡᱟᱢᱯᱚᱞ ᱤᱧ ᱫᱚᱧ ᱞᱟᱹᱭ ᱟᱵᱚᱱ ᱠᱟᱱᱟ ᱪᱮᱫ ᱞᱮᱠᱟ ᱵᱮᱱᱟᱣ ᱦᱩᱭᱩᱜᱼᱟ᱾ ᱟᱨ ᱡᱟᱦᱟᱸ ᱫᱚ ᱡᱟᱹᱢᱤᱱ ᱨᱮᱭᱟᱜ ᱠᱷᱟᱡᱽᱱᱟ ᱨᱚᱥᱤᱫ ᱵᱚᱱ ᱢᱮᱛᱟᱜ ᱠᱟᱱᱟ, ᱠᱷᱟᱡᱽᱱᱟ ᱨᱚᱥᱤᱫ ᱦᱚᱸ ᱱᱚᱰᱮ ᱦᱮᱱᱟᱜᱼᱟ, ᱟᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱢᱮᱱᱟᱜᱼᱟ᱾ ᱛᱚ ᱜᱟᱛᱮ ᱠᱚ, ᱤᱧᱟᱹᱜ ᱠᱮᱥ ᱨᱮᱫᱚ ᱱᱚᱝᱠᱟ ᱢᱮᱱᱟᱜᱼᱟ, ᱡᱟᱦᱟᱸ ᱫᱚ ᱠᱷᱟᱛᱤᱭᱟᱱ ᱨᱮᱭᱟᱛ ᱠᱟᱱᱟᱭ, ᱩᱱᱤᱭᱟᱜ ᱧᱩᱛᱩᱢ ᱯᱷᱟᱨᱥᱴ ᱨᱮ ᱦᱤᱡᱩᱜᱼᱟ᱾ ᱛᱚ ᱱᱚᱰᱮ ᱫᱚ ᱦᱟᱸᱜ ᱯᱮᱭᱟ ᱢᱮᱱᱟᱜ ᱠᱚᱣᱟ, ᱠᱷᱟᱛᱤᱭᱟᱱᱤ ᱨᱮᱭᱟᱛ ᱨᱮ ᱯᱮᱭᱟ ᱦᱚᱲ ᱢᱮᱱᱟᱜ ᱠᱚᱣᱟ᱾ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱯᱮ ᱦᱚᱲ ᱢᱮᱱᱟᱜ ᱠᱚᱣᱟ᱾ ᱛᱚ ᱱᱩᱠᱩ ᱯᱮ ᱦᱚᱲ ᱜᱮ ᱱᱚᱰᱮ ᱪᱟᱲᱦᱟᱣ ᱠᱚ ᱦᱩᱭᱩᱜᱼᱟ᱾ ᱛᱚ ᱯᱷᱟᱨᱥᱴ ᱨᱮ ᱱᱚᱰᱮ ᱢᱮᱱᱟᱭᱟ ᱦᱟᱸᱜ ᱢᱤᱫᱴᱮᱡ, ᱯᱷᱚᱨ ᱮᱠᱡᱟᱢᱯᱚᱞ ᱤᱧ ᱞᱟᱹᱭ ᱟᱵᱚᱱ ᱠᱟᱱᱟ᱾ ᱨᱚᱢᱮᱥ, ᱢᱩᱠᱮᱥ ᱟᱨ ᱢᱮᱱᱟᱭᱟ ᱨᱟᱡᱩ᱾ ᱛᱚ ᱴᱟᱭᱴᱮᱞ ᱫᱚ ᱵᱟᱹᱧ ᱞᱟᱜᱟᱣ ᱮᱫᱟ, ᱟᱯᱮ ᱚᱱᱩᱥᱟᱨ ᱯᱮ ᱞᱟᱜᱟᱣᱟ᱾ ᱛᱚ ᱢᱟᱱ ᱠᱮ ᱪᱚᱞᱚ ᱱᱚᱰᱮ ᱱᱚᱣᱟ ᱠᱮᱥ ᱨᱮ ᱱᱚᱰᱮ ᱨᱟᱡᱩ ᱨᱮᱱ ᱡᱟᱦᱟᱸ ᱫᱚ ᱢᱮᱱᱟᱜ ᱠᱚᱣᱟ ᱦᱟᱸᱜ, ᱱᱩᱭ ᱨᱮᱱ ᱵᱟᱨᱭᱟ ᱠᱚᱲᱟ ᱢᱮᱱᱟᱜ ᱠᱤᱱᱟ᱾ ᱛᱚ ᱱᱚᱰᱮ ᱵᱚᱱ ᱯᱷᱮᱰ ᱠᱤᱱᱟ, ᱱᱚᱝᱠᱟ ᱵᱚᱱ ᱫᱟᱜᱟᱭᱟ ᱟᱨ ᱱᱚᱝᱠᱟ ᱵᱚᱱ ᱫᱟᱜᱟᱭᱟ ᱜᱟᱸᱰᱮ ᱛᱮ ᱟᱨ ᱱᱚᱝᱠᱟ ᱮᱨᱳ ᱵᱚᱱ ᱞᱟᱜᱟᱣᱟ᱾ ᱛᱚ ᱡᱟᱦᱟᱸ ᱵᱟᱨᱭᱟ ᱠᱚᱲᱟ ᱦᱮᱱᱟᱜ ᱩᱱᱠᱤᱱᱟᱜ ᱧᱩᱛᱩᱢ ᱵᱚᱱ ᱞᱟᱜᱟᱣᱟ ᱱᱚᱰᱮ, ᱨᱟᱢ ᱥᱮ ᱟᱢ? ᱛᱚ ᱜᱟᱛᱮ ᱠᱚ, ᱨᱟᱡᱩ ᱨᱮᱱ ᱡᱟᱦᱟᱸ ᱵᱚᱱ ᱧᱮᱞᱮᱫ ᱠᱤᱱᱟ, ᱩᱱᱠᱤᱱ ᱵᱟᱨᱭᱟ ᱠᱚᱲᱟ ᱢᱮᱱᱟᱜ ᱠᱤᱱᱟ᱾ ᱛᱚ ᱚᱸᱰᱮ ᱵᱚᱱ ᱧᱮᱞ ᱮᱫᱟ ᱱᱚᱰᱮ ᱨᱟᱢ ᱥᱮᱫ ᱠᱷᱚᱱ ᱟᱵᱟᱨ᱾ ᱛᱚ ᱜᱟᱛᱮ ᱠᱚ, ᱱᱚᱰᱮ ᱵᱟᱨᱭᱟ ᱠᱚᱲᱟᱧ ᱯᱷᱮᱰᱮᱫ ᱠᱤᱱᱟ, ᱟᱨ ᱡᱩᱫᱤ ᱡᱟᱦᱟᱸᱭ ᱠᱩᱲᱤ ᱠᱚ ᱢᱮᱱᱟᱜ ᱠᱚ ᱠᱷᱟᱡ, ᱠᱩᱲᱤ ᱵᱚᱭᱦᱟ ᱠᱚ, ᱛᱚ ᱡᱟᱦᱟᱸᱭ ᱰᱟᱺᱜᱩᱣᱟᱹ ᱢᱮᱱᱟᱭᱟ, ᱛᱚ ᱩᱱᱤ ᱫᱚᱭ ᱯᱷᱮᱰᱚᱜ ᱜᱮᱭᱟ ᱱᱚᱣᱟ ᱨᱮᱦᱚᱸ᱾ ᱟᱨ ᱡᱩᱫᱤ ᱵᱟᱯᱞᱟ ᱟᱠᱟᱱ ᱠᱷᱟᱡ, ᱛᱟᱦᱚᱞᱮ ᱩᱱᱤ ᱫᱚ ᱱᱚᱰᱮ ᱫᱚ ᱵᱟᱭ ᱯᱷᱮᱰ ᱦᱟᱛᱟᱲᱚᱜᱼᱟ, ᱡᱚᱵᱠᱤ ᱩᱱᱤᱭᱟᱜ ᱵᱮᱱᱟᱜ ᱛᱟᱭᱟ ᱡᱟᱹᱛᱤ ᱱᱤᱵᱟᱥᱤ, ᱛᱚᱠᱷᱚᱱ ᱩᱱᱤ ᱵᱚᱱ ᱯᱷᱮᱰ ᱫᱟᱲᱮᱭᱟᱭᱟ᱾ ᱛᱚ ᱫᱮᱞᱟ ᱵᱚᱱ ᱧᱮᱞ ᱠᱟᱜ ᱜᱮ, ᱚᱸᱰᱮ ᱵᱚᱱ ᱯᱷᱮᱰ ᱞᱟᱭ ᱜᱮ᱾ ᱢᱟᱱ ᱠᱮ ᱪᱚᱞᱚ, ᱱᱚᱰᱮ ᱱᱩᱭ ᱵᱟᱨᱭᱟ ᱠᱚᱲᱟ ᱢᱟᱨᱟᱝ ᱢᱮᱱᱟᱭ ᱛᱟᱭᱟ ᱱᱚᱰᱮ, ᱨᱟᱡᱮᱥ ᱟᱨ ᱢᱤᱫᱴᱮᱡ ᱦᱮᱱᱟᱭᱟ ᱚᱢᱤᱛ᱾ ᱛᱚ ᱜᱟᱛᱮ ᱠᱚ, ᱱᱩᱭ ᱨᱮᱱ ᱟᱵᱟᱨ ᱱᱚᱝᱠᱟ ᱢᱤᱫᱴᱮᱡ ᱠᱚᱲᱟ ᱡᱟᱦᱟᱸᱭ ᱫᱚ ᱢᱮᱱᱟᱭᱟ, ᱜᱟᱛᱮ ᱡᱟᱦᱟᱸᱭ ᱧᱩᱛᱩᱢ ᱠᱟᱱ ᱛᱟᱭᱟ ᱩᱱᱤ ᱚᱝᱠᱤᱛ᱾ ᱛᱚ ᱜᱟᱛᱮ ᱠᱚ, ᱱᱩᱭ ᱫᱚ ᱠᱟᱱᱟ ᱦᱟᱸᱜ ᱟᱵᱮᱫᱚᱠ, ᱡᱟᱦᱟᱸᱭ ᱫᱚ ᱱᱩᱭ ᱮᱯᱞᱟᱭ ᱮᱫᱟ ᱡᱟᱦᱟᱱᱟᱜ ᱞᱟᱹᱜᱤᱫ, ᱡᱟᱹᱛᱤ ᱱᱤᱵᱟᱥᱤ ᱟᱭ ᱯᱨᱚᱢᱟᱱ ᱯᱚᱛᱨᱚ ᱡᱟᱦᱟᱱᱟᱜ ᱞᱟᱹᱜᱤᱫ ᱱᱩᱭ ᱮᱯᱞᱟᱭ ᱮᱫᱟ᱾ ᱛᱚ ᱜᱟᱛᱮ ᱠᱚ, ᱱᱩᱭ ᱡᱩᱫᱤ ᱮᱯᱞᱟᱭ ᱠᱟᱱ ᱠᱷᱟᱡ, ᱛᱚ ᱱᱩᱭ ᱫᱚ ᱦᱩᱭᱩᱜ ᱠᱟᱱᱟ ᱟᱵᱮᱫᱚᱠ᱾ ᱛᱚ ᱱᱚᱰᱮ ᱵᱚᱱ ᱚᱞᱟ ᱱᱩᱭ ᱟᱵᱮᱫᱚᱠ, ᱱᱚᱰᱮ ᱵᱚᱱ ᱚᱞᱟ᱾ ᱟᱨ ᱱᱚᱰᱮ ᱵᱨᱮᱠᱮᱴ ᱠᱟᱛᱮ ᱵᱚᱱ ᱫᱚᱦᱚ ᱠᱟᱜᱼᱟ ᱱᱚᱝᱠᱟ᱾ ᱛᱚ ᱜᱟᱛᱮ, ᱱᱚᱝᱠᱟ ᱵᱚᱱ ᱧᱮᱞ ᱧᱟᱢ ᱮᱫᱟ, ᱱᱚᱝᱠᱟ ᱵᱚᱝᱥᱟᱵᱚᱞᱤ ᱡᱟᱦᱟᱸ ᱫᱚ ᱵᱮᱱᱟᱣ ᱠᱟᱹᱫᱟᱹᱧ᱾ ᱟᱨ ᱱᱚᱰᱮ ᱟᱵᱮᱫᱚᱠ ᱞᱟᱛᱟᱨ ᱨᱮ ᱡᱟᱦᱟᱸ ᱫᱚ ᱢᱮᱱᱟᱜᱼᱟ ᱦᱟᱸᱜ ᱱᱚᱰᱮ, ᱡᱟᱦᱟᱸ ᱫᱚ ᱢᱩᱠᱷᱤᱭᱟᱹ ᱢᱮᱱᱟᱜ ᱠᱚᱣᱟ, ᱜᱨᱟᱢ ᱯᱨᱚᱫᱷᱟᱱ ᱢᱮᱱᱟᱜ ᱠᱚᱣᱟ, ᱩᱱᱠᱩ ᱠᱚ ᱥᱟᱭᱤᱱᱟ ᱱᱚᱰᱮ ᱟᱨ ᱩᱱᱠᱩ ᱠᱚ ᱵᱷᱮᱨᱤᱯᱷᱟᱭᱟ᱾ ᱛᱚ ᱜᱟᱛᱮ ᱠᱚ, ᱱᱚᱝᱠᱟ ᱵᱚᱝᱥᱟᱵᱚᱞᱤ ᱵᱮᱱᱟᱣ ᱠᱟᱛᱮ ᱟᱯᱮ ᱯᱮ ᱮᱢ ᱫᱟᱲᱮᱭᱟᱜᱼᱟ, ᱱᱚᱝᱠᱟ ᱯᱮ ᱮᱴᱮᱪ ᱫᱟᱲᱮᱭᱟᱜᱼᱟ ᱡᱟᱹᱛᱤ ᱱᱤᱵᱟᱥᱤ ᱟᱭ ᱯᱨᱚᱢᱟᱱ ᱯᱚᱛᱨᱚ ᱨᱮ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱯᱩᱨᱟᱹ ᱯᱮ ᱵᱩᱡᱷᱟᱹᱣ ᱠᱮᱫᱟ ᱪᱮᱫ ᱞᱮᱠᱟ ᱵᱮᱱᱟᱣ ᱦᱩᱭᱩᱜᱼᱟ ᱵᱚᱝᱥᱟᱵᱚᱞᱤ᱾ ᱟᱨ ᱜᱟᱛᱮ ᱠᱚ, ᱱᱚᱣᱟ ᱫᱚ ᱡᱟᱦᱟᱸ ᱵᱚᱝᱥᱟᱵᱚᱞᱤ ᱵᱮᱱᱟᱜ ᱠᱟᱱ, ᱱᱚᱣᱟ ᱫᱚ ᱟᱯᱮ ᱯᱟᱨᱪᱟ ᱭᱟ ᱛᱚ ᱠᱷᱟᱛᱤᱭᱟᱱ ᱧᱮᱞ ᱛᱮᱯᱮ ᱵᱮᱱᱟᱣᱟ, ᱟᱨ ᱵᱟᱠᱷᱟᱡ ᱱᱚᱣᱟ ᱠᱷᱟᱨᱤᱡᱚᱜ ᱛᱟᱯᱮᱭᱟ, ᱢᱚᱛᱞᱚᱵ ᱠᱮᱱᱥᱮᱞᱚᱜ ᱛᱟᱯᱮᱭᱟ᱾ ᱵᱷᱤᱰᱤᱭᱳ ᱱᱚᱰᱮ ᱜᱮ ᱢᱩᱪᱟᱹᱫ ᱠᱟᱱ ᱛᱟᱵᱚᱱᱟ᱾ ᱥᱟᱱᱟᱢ ᱠᱚ ᱢᱩᱪᱟᱹᱫ ᱨᱮ ᱡᱚᱦᱟᱨ᱾